ᱵᱚᱭᱦᱟ ᱠᱚ, ᱤᱧ ᱫᱚ ᱠᱚᱠᱨᱟᱡᱷᱟᱨ ᱠᱷᱚᱱᱤᱧ ᱦᱤᱡᱩᱜ ᱠᱟᱱᱟ᱾ ᱟᱫᱚ ᱵᱟᱥ ᱠᱷᱚᱱᱤᱧ ᱯᱷᱮᱰ ᱮᱱᱟ, ᱟᱫᱚ ᱱᱤᱛᱚᱜ ᱫᱚᱧ ᱪᱟᱞᱟᱜ ᱠᱟᱱᱟ ᱵᱟᱡᱟᱨ ᱥᱮᱫ᱾ ᱪᱮᱫᱟᱜ ᱪᱚᱧ ᱪᱟᱞᱟᱣᱮᱱ ᱫᱚ ᱢᱟ ᱚᱱᱟ ᱚᱠᱟᱴᱟᱜ ᱚᱲᱟᱜ ᱨᱮᱧ ᱦᱮᱡ ᱞᱮᱱ, ᱤᱱ ᱥᱚᱢᱚᱭᱤᱧ ᱢᱮᱱ ᱞᱮᱫᱟ ᱡᱮ ᱢᱟᱨᱟᱝ ᱫᱤᱱ ᱞᱟᱦᱟ ᱨᱮ ᱚᱠᱟᱴᱟᱜ ᱫᱚ ᱩᱫᱟᱞᱜᱩᱲᱤ ᱵᱟᱡᱟᱨ ᱦᱩᱭᱩᱜᱼᱟ, ᱚᱱᱟ ᱨᱮᱱᱟᱜ ᱛᱷᱚᱲᱟ ᱜᱟᱱᱤᱧ ᱩᱫᱩᱜ ᱟᱵᱚᱱᱟ᱾ ᱟᱫᱚ ᱛᱮᱦᱮᱧ ᱫᱚ ᱡᱟᱹᱱᱤᱡ ᱟᱹᱰᱤ ᱵᱷᱤᱲ ᱟᱠᱟᱱᱟ, ᱟᱫᱚ ᱫᱮᱞᱟ ᱵᱚᱱ ᱧᱮᱞ ᱠᱟᱜ ᱞᱮᱜᱮ᱾ ᱛᱚᱵᱮ ᱢᱟᱥᱠ ᱤᱧ ᱞᱟᱜᱟᱣ ᱴᱷᱤᱠ ᱠᱮᱫᱟ, ᱟᱨ ᱠᱷᱟᱡ ᱫᱚ ᱢᱟᱥᱠ ᱵᱟᱹᱧ ᱞᱟᱜᱟᱣ ᱞᱮᱠᱷᱟᱡ ᱫᱚ ᱛᱮᱦᱮᱧ ᱫᱚ ᱟᱹᱰᱤ ᱠᱟᱡᱟᱠ ᱫᱷᱩᱲᱤ ᱛᱷᱚᱨ ᱜᱟᱯᱟ ᱠᱷᱚᱱ ᱜᱮ ᱯᱩᱨᱟᱹ ᱤᱧ ᱥᱤᱨᱟᱹ ᱥᱚᱨᱚ ᱪᱟᱵᱟ᱾ ᱚᱱᱟᱛᱮ ᱢᱟᱥᱠ ᱤᱧ ᱞᱟᱜᱟᱣ ᱴᱷᱤᱠ ᱠᱮᱫᱟ ᱟᱨ ᱱᱤᱛᱚᱜ ᱫᱚᱧ ᱵᱚᱞᱚ ᱞᱮᱱ ᱜᱮ ᱦᱟᱱᱛᱮ᱾ জ্বৰ উঠা, কাচি অহা আদিৰ বাবে ব্যৱহাৰ কৰক আয়ুৰ্বেদিক দৰৱ চাইনিজ পাচন। গাৰ বিষ হোৱা, নাকৰ মাংস বহা, নাকেদি উশাহ নিশাহ ল'বলৈ কষ্ট হোৱাৰ বাবে ব্যৱহাৰ কৰক। ᱵᱟᱯ ᱨᱮ, ᱵᱟᱯ ᱨᱮ, ᱟᱹᱰᱤ ᱵᱷᱤᱲ, ᱟᱹᱰᱤ ᱵᱷᱤᱲ᱾ ᱪᱤᱞᱤᱢ ᱠᱤᱨᱤᱧ ᱠᱮᱫ ᱠᱚᱣᱟ? ᱟᱨᱮ ᱵᱟᱯ ᱨᱮ᱾ খাই বুঢ়ী মৰি চাং ভাঙি মাটিত পৰি। এটা তলা তিনিটা চাবি মনত কৰি ঘৰত যাবি, লাউৰি মাল পাহৰি নাযাবি। क्या लेता है आपके लिए? हाँ, हम के लिए। हाँ, आपके लिए ये वाला होगा। हाँ, ये वाला ले लो। ᱛᱮᱦᱮᱧ ᱫᱚ ᱦᱩᱭᱩᱜ ᱠᱟᱱᱟ 22 ᱛᱟᱹᱨᱤᱠᱷ, ᱟᱨ 22 ᱛᱟᱹᱨᱤᱠᱷ ᱛᱮᱦᱮᱧ ᱫᱚ ᱵᱩᱫᱷᱵᱟᱨ, ᱟᱨ ᱵᱩᱫᱷᱵᱟᱨ ᱩᱫᱟᱞᱜᱩᱲᱤ ᱵᱟᱡᱟᱨ ᱠᱟᱱᱟ, ᱟᱨ ᱩᱫᱟᱞᱜᱩᱲᱤ ᱰᱤᱥᱴᱨᱤᱠᱴ ᱨᱮ ᱱᱚᱣᱟ ᱜᱮ ᱥᱚᱵᱥᱮ ᱞᱟᱹᱴᱩ ᱩᱛᱟᱹᱨ ᱫᱚ, ᱟᱨ ᱚᱱᱟᱛᱮ ᱟᱹᱰᱤ ᱵᱷᱤᱲ ᱟᱠᱟᱱᱟ᱾ ᱛᱮᱦᱮᱧ ᱫᱚ ᱮᱱ ᱨᱮᱦᱚᱸ ᱱᱚᱜᱼᱚᱭ ᱵᱮᱞᱟ ᱟᱹᱪᱩᱨ ᱮᱱᱟ, 2ᱴᱟ ᱦᱩᱭᱩᱜ ᱠᱟᱱᱟ, ᱚᱱᱟᱛᱮ ᱛᱷᱚᱲᱟ ᱜᱟᱱ ᱠᱚᱢ ᱧᱚᱜ, ᱵᱷᱤᱲ ᱠᱚᱢ ᱧᱚᱜ ᱮᱱᱟ, ᱮᱱ ᱨᱮᱦᱚᱸ ᱟᱹᱰᱤ ᱰᱷᱮᱨ ᱜᱮ ᱦᱚᱲ ᱢᱮᱱᱟᱜ ᱠᱚᱣᱟ᱾ ᱟᱫᱚ ᱤᱧ ᱫᱚ ᱪᱮᱫ ᱦᱚᱸ ᱵᱟᱹᱧ ᱠᱤᱨᱤᱧᱟ, ᱠᱷᱟᱹᱞᱤ ᱫᱟᱬᱟᱱᱤᱧ ᱦᱮᱡ ᱟᱠᱟᱱᱟ᱾ ᱟᱨ ᱪᱮᱫ ᱟᱯᱮᱧ ᱢᱮᱱ ᱞᱮᱫᱟ ᱛᱷᱚᱨ ᱤᱧ ᱩᱫᱩᱜ ᱟᱵᱚᱱᱟ ᱢᱮᱱᱛᱮ, ᱟᱫᱚ ᱦᱟᱱᱛᱮ ᱟᱨᱦᱚᱸ ᱵᱚᱱ ᱪᱟᱞᱟᱣ ᱞᱮᱱ ᱜᱮ ᱡᱤᱞ ᱫᱚᱠᱟᱱ ᱥᱮᱫ ᱟᱨ ᱪᱮᱫ ᱠᱚ᱾ ᱚᱠᱟ ᱨᱮᱫᱚ ᱯᱮ ᱥᱟᱵ ᱮᱫᱟ? ᱚ, ᱦᱟᱱᱛᱮ ᱛᱟᱭᱚᱢ ᱥᱮᱫ ᱫᱚ ᱡᱤᱞ ᱫᱚᱠᱟᱱ ᱠᱟᱱᱟ, ᱥᱩᱠᱨᱤ ᱡᱤᱞ ᱠᱚ ᱟᱨ ᱪᱮᱫ ᱠᱚ᱾ ᱟᱫᱚ ᱦᱟᱱᱛᱮ ᱫᱚ ᱵᱟᱹᱧ ᱩᱫᱩᱜ ᱟᱵᱚᱱᱟ, ᱪᱮᱫᱟᱜ ᱪᱚᱝ ᱟᱫᱚᱢ ᱠᱚᱫᱚ ᱡᱟᱹᱱᱤᱡ ᱡᱤᱞ ᱠᱩᱴᱤ ᱠᱚ ᱟᱫᱚ ᱵᱟᱠᱚ ᱠᱩᱥᱤᱭᱟᱜᱼᱟ᱾ ᱟᱫᱚ ᱦᱟᱱᱛᱮ ᱦᱟᱹᱠᱩ ᱥᱮᱱ ᱤᱧ ᱩᱫᱩᱜ ᱟᱵᱚᱱᱟ᱾ ᱱᱚᱣᱟ ᱠᱟᱱᱟ ᱦᱟᱹᱠᱩ ᱵᱟᱡᱟᱨ᱾ ᱦᱟᱹᱠᱩ, ᱦᱟᱹᱠᱩ᱾ ᱟᱨ ᱱᱚᱣᱟ ᱦᱟᱹᱠᱩ ᱥᱩᱨ ᱨᱮᱜᱮ ᱦᱟᱱᱛᱮ ᱫᱚ ᱜᱮᱰᱮ, ᱟᱨ ᱦᱟᱱᱛᱮ ᱥᱤᱢ, ᱟᱨ ᱦᱟᱱᱛᱮ ᱫᱚ ᱦᱩᱭᱩᱜ ᱠᱟᱱᱟ ᱩᱛᱩ ᱛᱮᱭᱟᱜ ᱵᱟᱡᱟᱨ ᱱᱚᱛᱮ ᱫᱚ᱾ ᱪᱮᱫ ᱠᱚ ᱦᱟᱛᱟᱣ ᱠᱮᱫ? ᱦᱮᱸ, ᱚᱱᱛᱮ ᱜᱮ᱾ ᱟᱫᱚ ᱱᱤᱛᱚᱜ ᱫᱚᱧ ᱤᱫᱤ ᱵᱚᱱᱟ ᱡᱚᱞᱦᱟ ᱫᱚᱠᱟᱱ᱾ ᱡᱚᱞᱦᱟ ᱫᱚᱠᱟᱱ ᱢᱟᱱᱮ ᱫᱚ ᱦᱩᱭᱩᱜ ᱠᱟᱱᱟ ᱞᱩᱝᱜᱤ ᱯᱟᱹᱧᱪᱤ ᱫᱚᱠᱟᱱᱤᱧ ᱤᱫᱤ ᱵᱚᱱᱟ᱾ ᱛᱤᱱᱟᱹᱜ ᱦᱚᱲ ᱠᱚ ᱵᱷᱤᱲ ᱠᱟᱫᱟ ᱥᱮ ᱵᱟᱝ? ᱫᱮᱞᱟ ᱥᱮ ᱚᱱᱛᱮ ᱛᱤᱭᱳᱜ ᱠᱟᱹᱫᱟᱹᱧ ᱦᱟᱸᱜ, ᱚᱠᱟ ᱥᱮᱫ ᱨᱮ ᱵᱟᱝ, ᱦᱟᱱᱮ ᱦᱟᱸᱰᱮ᱾ ᱪᱚᱞᱚ, ᱱᱚᱛᱮ ᱫᱚ ᱦᱩᱭᱩᱜ ᱠᱟᱱᱟ ᱛᱷᱟᱹᱨᱤ ᱵᱟᱹᱴᱤ ᱡᱚᱛᱚ᱾ ᱚ, ᱦᱟᱹᱱᱤ ᱫᱤᱫᱤ ᱛᱟᱞᱮ ᱪᱮᱫ ᱠᱚᱭ ᱥᱟᱣᱫᱟ ᱠᱮᱫᱟ? ᱪᱮᱫ ᱠᱚ ᱛᱟᱥᱞᱟ? ᱚᱱᱟᱴᱟᱜ ᱠᱟᱱᱟ ᱡᱚᱞᱦᱟ ᱫᱚᱠᱟᱱ ᱫᱚ, ᱱᱚᱜᱼᱚᱭ ᱯᱮ ᱧᱮᱞ ᱫᱟᱲᱮᱭᱟᱜᱼᱟ᱾ ᱟᱨᱮ, ᱦᱳᱭ, ᱧᱮᱞ ᱯᱮ, ᱛᱮᱦᱮᱧ ᱫᱚ ᱯᱩᱨᱟᱹ ᱫᱚᱠᱟᱱᱤ ᱫᱚᱠᱚ ᱛᱷᱟᱠᱟᱣ ᱪᱟᱵᱟ ᱟᱠᱟᱫᱮᱭᱟ᱾ ᱢᱟᱥᱮ ᱢᱟ, ᱪᱮᱫ ᱠᱚᱢ ᱥᱟᱣᱫᱟ ᱠᱮᱫᱟ ᱥᱮ ᱟᱹᱣᱨᱤ? ᱦᱮᱸ, ᱞᱩᱝᱜᱤ ᱯᱟᱹᱧᱪᱤ᱾ ᱟᱪᱪᱷᱟ᱾ ᱟᱨ ᱟᱢ ᱫᱚ ᱰᱮᱝᱜᱟᱱᱟ? ᱚ, ᱞᱩᱝᱜᱤ ᱯᱟᱹᱧᱪᱤ ᱫᱚᱠᱟᱱ ᱫᱚ ᱢᱤᱫᱴᱮᱡ ᱢᱚᱛᱚᱡ ᱫᱚ ᱵᱟᱝ, ᱱᱚᱛᱮ ᱦᱚᱸ ᱢᱮᱱᱟᱜᱼᱟ᱾ ᱱᱩᱠᱤᱱ ᱟᱨᱦᱚᱸ ᱧᱮᱞ ᱩᱨᱩᱢ ᱠᱤᱱᱤᱧ ᱧᱟᱢ ᱠᱟᱜ ᱠᱤᱱᱟᱹ᱾ ᱱᱩᱠᱤᱱ ᱯᱟᱹᱨᱤ ᱪᱮᱫ ᱠᱤᱱ ᱦᱟᱛᱟᱣ ᱠᱮᱫᱟ? ᱟᱪᱪᱷᱟ, ᱱᱮᱛᱟᱨ ᱫᱚ ᱞᱩᱝᱜᱤ ᱯᱟᱹᱧᱪᱤ ᱫᱚᱠᱟᱱ ᱫᱚ ᱟᱭᱢᱟ ᱰᱷᱮᱨ ᱜᱮ ᱦᱩᱭ ᱠᱟᱱᱟ, ᱢᱤᱫᱴᱮᱡ ᱢᱚᱛᱚ ᱫᱚ ᱵᱟᱝ᱾ ᱚᱸᱰᱮ ᱠᱷᱚᱱ ᱮᱦᱚᱵ ᱠᱟᱛᱮ ᱯᱩᱨᱟᱹ ᱱᱚᱣᱟ ᱞᱟᱭᱤᱱ ᱫᱚ ᱦᱩᱭᱩᱜ ᱠᱟᱱᱟ ᱚᱱᱟ ᱞᱩᱝᱜᱤ ᱯᱟᱹᱧᱪᱤ ᱞᱟᱭᱤᱱ ᱜᱮ᱾ ᱟᱫᱚ ᱫᱮᱞᱟ ᱦᱟᱱᱛᱮ ᱧᱚᱜ ᱤᱧ ᱩᱫᱩᱜ ᱟᱵᱚᱱᱟ ᱟᱨᱦᱚᱸ᱾ ᱱᱚᱰᱮ ᱦᱚᱸ ᱢᱤᱫᱴᱮᱡ ᱦᱟᱱᱛᱮ ᱫᱷᱟᱹᱨᱤᱡ ᱪᱟᱞᱟᱣᱱᱟ᱾ ᱟᱨ ᱱᱚᱛᱮ ᱫᱚ ᱦᱩᱭᱩᱜ ᱠᱟᱱᱟ ᱯᱩᱨᱟᱹ ᱡᱩᱛᱟ ᱞᱟᱭᱤᱱ᱾ ᱡᱩᱛᱟ, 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 ᱡᱩᱛᱟ᱾ ᱛᱤᱱᱟᱹᱜ ᱡᱩᱛᱟ ᱡᱟᱹᱨᱩᱲᱚᱜᱼᱟ ᱱᱚᱰᱮ᱾ ᱛᱚᱵᱮ ᱱᱚᱣᱟ ᱠᱚ ᱞᱟᱭᱤᱱ ᱜᱮ ᱦᱩᱭᱩᱜ ᱠᱟᱱᱟ ᱚᱱᱟ ᱢᱮᱪᱚ ᱠᱚᱣᱟᱜ ᱫᱚ, ᱦᱟᱱᱮ ᱫᱚᱠᱷᱚᱱᱟ ᱞᱟᱭᱤᱱ ᱠᱚ᱾ ᱱᱚᱰᱮ ᱠᱷᱚᱱ ᱪᱟᱞᱟᱣᱱᱟ ᱯᱩᱨᱟᱹ ᱦᱟᱸᱰᱮ ᱢᱩᱪᱟᱹᱫ ᱫᱷᱟᱹᱨᱤᱡ᱾ ᱟᱨ ᱱᱚᱛᱮ ᱵᱷᱤᱛᱨᱤ ᱥᱮᱫ ᱦᱚᱸ ᱢᱮᱱᱟᱜ ᱜᱮᱭᱟ᱾ ᱦᱳᱭ, ᱧᱮᱞ ᱯᱮ, ᱮᱠᱮᱱ ᱫᱚᱠᱷᱱᱟ, ᱫᱚᱠᱷᱱᱟ ᱱᱚᱛᱮ ᱫᱚ᱾ ᱦᱚᱸᱜᱼᱚᱭ ᱧᱮᱞ ᱯᱮ, ᱡᱚᱛᱚ ᱫᱚᱠᱟᱱ ᱨᱮᱜᱮ ᱵᱷᱤᱲ᱾ ᱟᱨ ᱱᱚᱝᱠᱟ ᱛᱮᱜᱮ ᱜᱚᱴᱟ ᱪᱟᱞᱟᱣᱱᱟ᱾ ᱱᱚᱣᱟᱴᱟᱜ ᱦᱚᱸ ᱛᱤᱱᱟᱹᱜ ᱜᱮ ᱵᱷᱤᱲ ᱪᱟᱵᱟᱣ ᱠᱟᱱᱟ, ᱚᱠᱟ ᱥᱮᱫ ᱵᱟᱝ ᱤᱧ ᱪᱟᱞᱟᱜ, ᱚᱠᱟ ᱥᱮᱫ ᱵᱟᱝ ᱵᱟᱝ᱾ ᱦᱳᱭ, ᱱᱚᱣᱟ ᱵᱷᱤᱛᱨᱤ ᱵᱷᱤᱛᱨᱤ ᱛᱮᱜᱮᱧ ᱵᱚᱞᱚ ᱪᱟᱞᱟᱣ ᱞᱮᱱ ᱜᱮ᱾ ᱱᱚᱝᱠᱟ᱾ ᱟᱨ ᱱᱚᱣᱟ ᱩᱫᱟᱞᱜᱩᱲᱤ ᱵᱟᱡᱟᱨ ᱨᱮᱫᱚ ᱪᱮᱫᱟᱜ ᱪᱚᱝ, ᱱᱚᱣᱟ ᱢᱟᱨᱟᱝ ᱫᱤᱱ ᱨᱮᱱᱟᱜ ᱫᱚ ᱱᱩᱠᱩ ᱢᱮᱪᱚᱜ ᱠᱚ ᱟᱹᱰᱤ ᱡᱟᱹᱥᱛᱤ ᱜᱮ ᱢᱮᱱᱟᱜ ᱠᱚᱣᱟ ᱛᱚ ᱱᱚᱣᱟ ᱩᱫᱟᱞᱜᱩᱲᱤ ᱰᱤᱥᱴᱨᱤᱠᱴ ᱨᱮᱫᱚ᱾ ᱟᱫᱚ ᱚᱱᱟᱛᱮ ᱩᱱᱠᱩᱣᱟᱜ ᱠᱚᱫᱚ ᱟᱹᱰᱤ ᱠᱟᱡᱟᱠ ᱜᱮ ᱵᱷᱤᱲᱚᱜᱼᱟ᱾ ᱚᱱᱮ ᱯᱮ ᱧᱮᱞ ᱫᱟᱲᱮᱭᱟᱜ ᱠᱟᱱᱟ, ᱜᱚᱴᱟ ᱜᱮ ᱩᱱᱠᱩᱣᱟᱜ ᱜᱮ ᱢᱮᱱᱟᱜᱼᱟ ᱡᱟᱹᱥᱛᱤ ᱵᱷᱟᱜᱽ ᱫᱚ᱾ ᱮᱱᱨᱮᱦᱚᱸ ᱢᱚᱡᱽ ᱧᱚᱜ ᱟᱹᱭᱠᱟᱹᱜ ᱠᱟᱱᱟ ᱡᱮ ᱦᱚᱲᱟᱜ ᱫᱚᱠᱟᱱ ᱦᱚᱸ ᱱᱤᱭᱟᱹ ᱵᱟᱨ ᱫᱚ ᱟᱹᱰᱤ ᱠᱟᱡᱟᱠ ᱜᱮ ᱦᱮᱡ ᱮᱱᱟ᱾ ᱟᱨ ᱱᱚᱣᱟᱴᱟᱜ ᱫᱚ ᱦᱩᱭᱩᱜ ᱠᱟᱱᱟ ᱪᱩᱲᱤ ᱯᱟᱜᱽᱨᱟ ᱞᱟᱭᱤᱱ᱾ ᱟᱨ ᱱᱚᱣᱟᱴᱟᱜ ᱨᱮᱫᱚ ᱡᱟᱹᱱᱤᱡ ᱦᱚᱲ ᱛᱷᱚᱲᱟ ᱠᱚ ᱠᱚᱢ ᱧᱚᱜ ᱮᱱᱟ, ᱮᱱᱟᱝ ᱨᱮᱜᱮ ᱡᱟᱹᱱᱤᱡ ᱦᱚᱨᱚᱜ ᱵᱟᱲᱟ ᱠᱟᱛᱮ ᱠᱚ ᱪᱟᱞᱟᱣ ᱮᱱᱟ᱾ ᱟᱪᱪᱷᱟ᱾ ᱠᱤᱪᱨᱤᱡ ᱫᱚᱠᱟᱱ, ᱠᱤᱪᱨᱤᱡ ᱫᱚᱠᱟᱱ, ᱱᱚᱣᱟ ᱠᱚᱫᱚ ᱡᱮᱱᱟᱨᱮᱞ ᱦᱩᱭᱱᱟ, ᱱᱚᱣᱟ ᱠᱚᱫᱚ ᱢᱮᱪᱚᱱᱟ ᱥᱟᱱᱛᱟᱞ, ᱱᱚᱣᱟ ᱫᱚ ᱯᱩᱨᱟᱹ ᱡᱮᱱᱟᱨᱮᱞ ᱵᱟᱞᱟ ᱠᱟᱱᱟ᱾ ᱟᱨ ᱪᱮᱫ ᱱᱚᱣᱟ ᱫᱚ ᱢᱮᱱ ᱫᱟᱲᱮᱭᱟᱜᱼᱟ, ᱱᱚᱣᱟ ᱫᱚ ᱢᱚᱰᱟᱨᱱ ᱵᱟᱞᱟ᱾ ᱱᱚᱣᱟ ᱨᱮᱦᱚᱸ ᱟᱹᱰᱤ ᱵᱷᱤᱲ ᱜᱮ ᱢᱮᱱᱟᱜ ᱠᱚᱣᱟ᱾ ᱦᱮᱸ, ᱦᱮᱸ, ᱦᱮᱞᱳ᱾ ᱱᱚᱜᱼᱚᱭ ᱯᱮ ᱧᱮᱞ ᱫᱟᱲᱮᱭᱟᱜᱼᱟ, ᱯᱩᱨᱟᱹ ᱵᱷᱤᱲ ᱟᱨ ᱵᱷᱤᱲ ᱜᱮ᱾ ᱱᱚᱛᱮ ᱦᱚᱸ ᱢᱮᱱᱟᱜᱼᱟ, ᱦᱟᱱᱛᱮ ᱦᱚᱸ ᱢᱮᱱᱟᱜᱼᱟ᱾ ᱫᱮᱞᱟ ᱟᱪᱪᱷᱟ, ᱦᱟᱱᱛᱮ ᱜᱮ ᱪᱟᱞᱟᱣ ᱞᱮᱱ ᱜᱮ᱾ ᱱᱚᱛᱮ ᱫᱚ ᱞᱚᱞᱚ ᱞᱚᱞᱚ ᱞᱟᱹᱜᱤᱫ ᱡᱮᱠᱮᱴ ᱠᱚ, ᱟᱨᱦᱚᱸ ᱪᱮᱫ ᱠᱚ, ᱠᱚᱲᱟ ᱠᱚ ᱞᱟᱹᱜᱤᱫ, ᱠᱩᱲᱤ ᱠᱚ ᱞᱟᱹᱜᱤᱫ᱾ ᱦᱮᱭ, ᱥᱟᱹᱛ ᱠᱮᱫᱟᱢ? ᱟᱨᱮ ᱵᱟᱯ ᱨᱮ᱾ ᱦᱳᱭ, ᱧᱮᱞ ᱯᱮ, ᱯᱩᱨᱟᱹ ᱠᱚ ᱵᱷᱤᱲ ᱪᱟᱵᱟᱣ ᱠᱟᱫᱟ᱾ भैया, बोलिए थोड़ा, कैसा है आज सेल? कम नहीं है आज, कम नहीं है। ठीक, नहीं है, थोड़ा थोड़ा है। हाँ, आज तो ज्यादा ही है ना? आज तो ज्यादा है सेल। ज्यादा सेल नहीं, ज्यादा आदमी हुआ है। अच्छा। आदमी ज्यादा हुआ है, उल्टा पुल्टा हुआ है। अच्छा, अच्छा, हाँ, ऐसा होता है ना। ᱟᱨ ᱱᱚᱣᱟ ᱯᱟᱨᱴ ᱫᱚ ᱦᱩᱭᱩᱜ ᱠᱟᱱᱟ ᱚᱠᱟᱴᱟᱜ ᱫᱚ ᱨᱮᱭᱟᱲ ᱫᱤᱱ ᱨᱮ ᱨᱮᱭᱟᱲ ᱟᱛᱟᱨ, ᱚᱱᱟᱛᱮ ᱞᱚᱞᱚ ᱞᱚᱞᱚ ᱩᱨᱜᱩᱢ ᱩᱨᱜᱩᱢ ᱜᱤᱛᱤᱡᱚᱜ ᱞᱟᱹᱜᱤᱫ ᱱᱚᱣᱟ ᱯᱟᱨᱴ ᱨᱮᱫᱚ᱾ ᱠᱟᱢᱨᱟ, ᱠᱟᱢᱨᱟ᱾ ᱱᱤᱛᱚᱜ ᱵᱟᱡᱟᱨ ᱠᱷᱚᱱ ᱱᱟᱥᱮᱭᱟᱜ ᱚᱱᱛᱮ ᱵᱟᱨᱦᱮ ᱥᱮᱫ ᱩᱰᱩᱠ ᱞᱮᱱ ᱜᱮᱭᱟ, ᱟᱪᱪᱷᱟ, ᱢᱮᱱ ᱰᱟᱦᱟᱨ ᱥᱮᱫ᱾ ᱢᱮᱱ ᱰᱟᱦᱟᱨ ᱠᱷᱚᱱ ᱦᱟᱱᱮ ᱦᱟᱱᱟ ᱥᱟ ᱨᱮᱦᱚᱸ ᱦᱩᱭᱩᱜ ᱠᱟᱱ ᱜᱮᱭᱟ, ᱦᱟᱱᱟ ᱥᱟ ᱨᱮᱦᱚᱸ ᱠᱟᱹᱴᱤᱡ ᱠᱟᱹᱴᱤᱡ ᱵᱟᱡᱟᱨ ᱫᱚᱠᱟᱱ ᱠᱚ ᱢᱮᱱᱟᱜᱼᱟ᱾ ᱟᱨ ᱦᱟᱱᱠᱩ ᱦᱚᱲ ᱧᱮᱞ ᱠᱚᱯᱮ ᱛᱤᱱᱟᱹᱜ ᱵᱷᱤᱲ, ᱜᱚᱴᱟ ᱠᱚ ᱫᱚᱠᱟᱱ ᱪᱟᱵᱟᱣ ᱠᱟᱫᱟ᱾ ᱦᱳᱭ, ᱱᱚᱛᱮ ᱦᱚᱸ ᱯᱩᱨᱟᱹ ᱵᱷᱤᱲ ᱪᱟᱵᱟ ᱜᱮᱭᱟ᱾ ᱟᱫᱚ ᱯᱮ ᱵᱟᱰᱟᱭ ᱜᱮᱭᱟ, ᱤᱧ ᱡᱩᱫᱤ ᱩᱫᱟᱞᱜᱩᱲᱤ ᱵᱟᱡᱟᱨ ᱤᱧ ᱦᱮᱡ ᱞᱮᱱ ᱠᱷᱟᱡ ᱫᱚ ᱦᱟᱹᱛᱤ ᱤᱡ ᱵᱤᱱᱟᱹ ᱠᱤᱨᱤᱧ ᱛᱮᱫᱚ ᱵᱟᱹᱧ ᱪᱟᱞᱟᱜᱼᱟ᱾ ᱦᱟᱹᱛᱤ ᱤᱡ ᱫᱚᱧ ᱡᱚᱢ ᱜᱮᱭᱟ, ᱟᱫᱚ ᱵᱟᱝ ᱫᱚ ᱱᱚᱰᱮ ᱜᱤᱧ ᱡᱚᱢ, ᱵᱟᱝ ᱫᱚ ᱮᱴᱟᱜᱟᱜ ᱨᱮ᱾ ᱱᱚᱣᱟᱴᱟᱜ ᱤᱱᱟᱹ ᱵᱟᱠᱚ ᱮᱥᱮᱫ ᱠᱟᱫᱟ᱾ ᱦᱟᱱᱮ ᱧᱮᱞ ᱯᱮ, ᱚᱱᱟᱴᱟᱜ ᱫᱚ ᱛᱷᱚᱲᱟ ᱜᱟᱱ ᱮᱥᱮᱫ ᱧᱚᱜ ᱜᱮᱭᱟ, ᱢᱚᱡᱽ ᱛᱮ ᱮᱥᱮᱫ ᱧᱚᱜ ᱠᱟᱫᱟ ᱯᱞᱟᱥᱴᱤᱠ ᱛᱮ, ᱚᱱᱟᱛᱮ ᱤᱧ ᱫᱚ ᱱᱚᱣᱟᱴᱟᱜ ᱤᱧ ᱡᱚᱢᱟ᱾ ᱦᱟᱱᱟᱴᱟᱜ ᱫᱚ ᱫᱷᱩᱲᱤ ᱠᱚ ᱚᱴᱟᱝ ᱠᱟᱣᱫᱟ ᱛᱷᱚᱨ, ᱚᱱᱟᱛᱮ ᱵᱟᱹᱧ ᱡᱚᱢᱟ᱾ ᱚᱱᱟᱛᱮ ᱢᱤᱫᱴᱮᱱ ᱜᱤᱧ ᱠᱤᱨᱤᱧᱟ᱾ भैया, ये देना 10 रुपये का। ᱦᱮᱸ, ᱜᱚᱴᱟ ᱜᱮ ᱟᱹᱰᱤ ᱵᱷᱤᱲ ᱜᱮᱭᱟ᱾ ᱟᱨ ᱪᱮᱫ ᱤᱧ ᱩᱫᱩᱜ ᱟᱵᱚᱱᱟ, ᱦᱟᱱᱛᱮ ᱫᱷᱟᱹᱨᱤᱡ ᱧᱮᱞ ᱯᱮ, ᱯᱩᱨᱟᱹ ᱦᱚᱲ ᱟᱨ ᱦᱚᱲ ᱜᱮ, ᱯᱩᱨᱟᱹ ᱦᱚᱲ ᱟᱨ ᱦᱚᱲ᱾ ᱵᱟᱯ ᱨᱮ, ᱵᱟᱯ ᱨᱮ, ᱵᱟᱯ ᱨᱮ, ᱟᱹᱰᱤ ᱵᱷᱤᱲ, ᱟᱹᱰᱤ ᱵᱷᱤᱲ᱾ ᱦᱟᱱᱛᱮ ᱵᱷᱤᱛᱨᱤ ᱥᱮᱫ ᱵᱚᱞᱚᱜ ᱢᱟ ᱵᱚᱛᱚᱨ ᱜᱤᱧ ᱟᱹᱭᱠᱟᱹᱣᱮᱫ ᱠᱟᱱ ᱱᱤᱛᱚᱜ ᱢᱟ᱾ ᱚᱱᱠᱟᱛᱮ ᱧᱮᱞ ᱯᱮ, ᱪᱟᱞᱟᱜ ᱞᱟᱹᱜᱤᱫ ᱨᱤᱰᱟᱹ ᱪᱤᱨᱤᱰ ᱵᱚᱞᱚ ᱦᱩᱭᱩᱜᱼᱟ᱾ ᱦᱮᱸ, ᱱᱚᱣᱟᱴᱟᱜ ᱛᱮᱫᱚ ᱵᱟᱝ, ᱦᱟᱱᱟᱴᱟᱜ ᱛᱮ ᱞᱮᱜᱟᱭ ᱦᱩᱭᱩᱜᱼᱟ᱾ ᱢᱩᱨᱩᱠ ᱠᱚ ᱥᱟᱣᱫᱟᱭᱮᱫᱟ ᱱᱤᱛᱚᱜ ᱫᱚ ᱪᱮᱫ ᱤᱱᱟᱹᱜ ᱜᱮ᱾ ᱟᱨ ᱱᱩᱭᱴᱟᱜ ᱵᱮᱱ ᱧᱮᱞ ᱫᱟᱲᱮᱭᱟᱜᱼᱟ, ᱱᱩᱭᱴᱟᱜ ᱯᱨᱟᱱᱤ᱾ ᱦᱮᱸ, ᱪᱟ ᱦᱳᱴᱮᱞ ᱨᱮ᱾ ᱫᱮᱞᱟ, ᱫᱮᱞᱟ, ᱫᱮᱞᱟ᱾ ᱟᱨ ᱟᱢ ᱫᱚ ᱪᱟ ᱧᱩ ᱦᱚᱪᱚᱧ ᱦᱩᱭᱩᱜ ᱛᱟᱢᱟ᱾ ᱟᱢ ᱫᱚ ᱚᱠᱟᱛᱮᱢ ᱫᱟᱹᱲ ᱫᱟ ᱵᱚᱞᱮ? ᱪᱟ ᱠᱚ ᱧᱩ ᱪᱟᱵᱟ ᱠᱮᱫᱟ᱾ অ, এইটো খেটে খেটে অলপ চলাওক না, তেতিয়া ভাল হ'ব। অ। দে, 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 দে। হা? ᱛᱤᱦᱤᱧ ᱜᱮ? YouTube, YouTube. ᱵᱮᱥ ᱜᱮ᱾ ᱟᱫᱚ ᱚᱱᱟ ᱡᱚᱢ ᱯᱟᱨᱴᱱᱟᱨᱤᱧ ᱧᱟᱢ ᱠᱟᱜ ᱠᱚᱣᱟ᱾ ᱛᱮᱦᱮᱧ ᱫᱚ ᱤᱧ ᱢᱚᱛᱚᱡ ᱫᱚ ᱵᱟᱹᱧ ᱡᱚᱢᱟ, ᱛᱮᱦᱮᱧ ᱫᱚ ᱱᱩᱠᱩ ᱵᱟᱠᱚ ᱡᱚᱢ ᱠᱷᱟᱡ ᱨᱮᱦᱚᱸ ᱴᱷᱩᱥᱟᱹᱣ ᱤᱧ ᱴᱷᱩᱥᱟᱹᱣ ᱠᱚᱣᱟ᱾ 7:30 ᱣᱟᱞᱟ᱾ ᱛᱮᱦᱮᱧ ᱫᱚ ᱡᱚᱢ ᱯᱟᱨᱴᱱᱟᱨᱤᱧ ᱧᱟᱢ ᱠᱟᱫᱮᱭᱟ ᱦᱟᱸᱜ, ᱫᱤᱫᱤ ᱠᱟᱱᱟᱭ᱾ ᱟᱫᱚ ᱢᱟᱥᱠ ᱫᱚ ᱪᱷᱟᱰᱟᱣ ᱞᱟᱭ ᱛᱟᱢ, ᱟᱨ ᱠᱷᱟᱡ ᱢᱟᱥᱠ ᱨᱮᱜᱮᱢ ᱛᱩᱵᱟᱹᱫᱼᱟ ᱦᱟᱸᱜ᱾ ᱥᱤᱵᱤᱞ ᱠᱟᱱ ᱜᱮᱭᱟ᱾ ᱦᱮᱸ, ᱱᱚᱣᱟ ᱢᱟᱧ ᱟᱯᱞᱳᱰ ᱜᱮ᱾ ᱤᱧ ᱵᱟᱡᱟᱨᱤᱧ ᱦᱮᱡ ᱞᱮᱱ ᱠᱷᱟᱡ ᱫᱚ ᱱᱚᱣᱟ ᱫᱚ ᱤᱧᱟᱹᱜ ᱯᱷᱮᱵᱟᱨᱮᱴ ᱠᱟᱱᱟ᱾ ᱪᱟᱞᱟᱣᱮᱱ ᱵᱷᱤᱰᱤᱭᱳ ᱨᱮᱜᱮ ᱯᱮ ᱵᱟᱰᱟᱭ ᱠᱟᱫᱟ᱾ ᱟᱯᱮ ᱞᱟᱹᱭ ᱯᱮ ᱥᱮ, ᱟᱯᱮ ᱵᱟᱡᱟᱨ ᱡᱩᱫᱤ ᱯᱮ ᱪᱟᱞᱟᱣ ᱞᱮᱱ ᱠᱷᱟᱡ ᱟᱯᱮ ᱪᱮᱫ ᱯᱮ ᱡᱚᱢᱟ? ᱪᱟ ᱯᱮ ᱧᱩᱭᱟ ᱥᱮ ᱪᱮᱫ ᱞᱟᱹᱰᱩ ᱯᱮ ᱡᱚᱢᱟ? ᱡᱟᱹᱨᱩᱲ ᱠᱚᱢᱮᱱᱴ ᱛᱟᱵᱚᱱ ᱯᱮ ᱦᱟᱸᱜ᱾ ᱱᱚᱣᱟ ᱡᱩᱛᱟ ᱢᱚᱡᱟ ᱞᱟᱭᱤᱱ ᱥᱮᱫ ᱜᱮ ᱟᱨ ᱢᱤᱫ ᱫᱷᱟᱣ ᱤᱧ ᱵᱚᱞᱚᱭᱮᱱᱟ᱾ ᱟᱨ ᱱᱩᱠᱩ ᱥᱠᱩᱞ ᱠᱷᱚᱱ ᱠᱚ ᱦᱮᱡ ᱠᱟᱱᱟ᱾ ᱟᱨ ᱟᱢ ᱴᱟᱜ ᱫᱚ ᱪᱮᱫ ᱮᱢ ᱠᱤᱨᱤᱧ ᱫᱟ ᱵᱚᱞᱮ? ᱪᱮᱫ ᱦᱚᱸ ᱵᱟᱝ, ᱫᱟᱫᱟ᱾ ᱱᱟᱣᱟ ᱱᱟᱣᱟ ᱡᱩᱛᱟ ᱛᱟ᱾ ᱦᱳᱭ, ᱧᱮᱞ ᱯᱮ, ᱤᱱᱟᱹᱜ ᱜᱮ ᱦᱚᱲ, ᱤᱱᱟᱹᱜ ᱜᱮ ᱦᱚᱲ᱾ ᱪᱟᱞᱟᱜ ᱡᱟᱢ, ᱡᱟᱢ ᱞᱟᱜᱟᱣ ᱩᱛᱟᱹᱨᱚᱜ ᱠᱟᱱᱟ᱾ ᱦᱟᱱᱛᱮ ᱧᱮᱞ ᱯᱮ, ᱦᱟᱱᱛᱮ ᱛᱤᱱᱟᱹᱜ ᱨᱤᱨᱟᱹᱫ ᱪᱤᱨᱟᱹᱫ᱾ ᱟᱨ ᱫᱮᱞᱟᱢ ᱟᱫᱚᱜᱼᱟ ᱟᱨ ᱠᱷᱟᱡ᱾ ᱵᱟᱹᱦᱩ᱾ ᱟᱨ ᱦᱚᱸᱜᱼᱚᱭ ᱱᱚᱛᱮ᱾ ᱮᱭ, ᱱᱩᱠᱩ ᱟᱨᱦᱚᱸ ᱧᱟᱢ ᱠᱟᱜ ᱠᱚᱣᱟ᱾ ᱫᱩ ᱪᱟᱞᱟᱣ ᱦᱟᱛᱟᱲᱚᱜ ᱯᱮ᱾ ᱱᱩᱠᱩ ᱧᱟᱢ ᱠᱟᱜ ᱠᱚᱣᱟ ᱟᱨᱦᱚᱸ ᱪᱮᱫ ᱵᱟᱝ ᱠᱚ ᱥᱟᱣᱫᱟᱭᱮᱫ ᱠᱟᱱ, ᱢᱟᱥᱮ᱾ ᱦᱟᱹᱱᱤ ᱦᱤᱨᱳᱭᱤᱱ ᱛᱟᱵᱚᱱ, ᱦᱤᱨᱳᱭᱤᱱᱟᱜ ᱨᱩᱯ ᱛᱷᱚᱲᱟ ᱵᱚᱫᱚᱞ ᱧᱚᱜ ᱮᱱ ᱛᱟᱭᱟ᱾ ᱟᱨ ᱱᱩᱭ ᱴᱟᱜ ᱦᱤᱨᱳᱭᱤᱱ᱾ ᱦᱮᱸ, ᱟᱨ ᱚᱠᱚᱭ ᱪᱮᱫ ᱵᱚᱱ ᱥᱟᱣᱫᱟ ᱠᱮᱫᱟ? ᱪᱮᱫ ᱜᱮ ᱵᱟᱝ ᱥᱟᱣᱫᱟ ᱠᱟᱫᱟ, ᱚᱱᱟᱛᱮ ᱡᱟᱹᱱᱤᱡ ᱫᱩᱠ ᱮ ᱟᱹᱭᱠᱟᱹᱣ ᱫᱟ, ᱦᱟᱝ? ᱦᱟᱝ, ᱪᱮᱫ ᱵᱟᱠᱚ ᱠᱤᱨᱤᱧᱟᱢ ᱠᱟᱱᱟ? ᱚᱱᱟᱛᱮ ᱫᱩᱠ ᱮᱢ ᱟᱹᱭᱠᱟᱹᱣ ᱫᱟ? ᱤᱧ ᱦᱚᱸ ᱪᱚᱝ ᱪᱮᱫ ᱦᱚᱸ ᱵᱟᱹᱧ ᱠᱤᱨᱤᱧ ᱟᱠᱟᱫ, ᱮᱱ ᱨᱮᱦᱚᱸ ᱦᱤ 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 ᱨᱟᱹᱥᱠᱟᱹ ᱜᱮ ᱢᱤᱱᱟᱹᱧᱟ᱾ ᱟᱫᱚ ᱤᱧ ᱦᱚᱯᱚᱱ ᱜᱚ ᱛᱟᱠᱚ ᱧᱟᱢ ᱠᱟᱜ ᱠᱚᱣᱟ ᱛᱷᱚᱨ, ᱚᱱᱟᱛᱮ ᱪᱟ ᱧᱩ ᱞᱮ ᱪᱟᱞᱟᱜ ᱠᱟᱱᱟ ᱚᱱᱛᱮ᱾ ᱟᱫᱚ ᱪᱮᱫ ᱵᱟᱝ ᱠᱚ ᱥᱟᱣᱫᱟᱭᱮᱫ ᱠᱟᱱᱟ ᱟᱨᱦᱚᱸ᱾ ᱚ, ᱟᱨᱦᱚᱸ ᱢᱟᱨᱟᱝ ᱫᱤᱱ ᱥᱮ ᱡᱟᱦᱟᱱᱟᱜ ᱥᱚᱨᱦᱟᱭ ᱠᱚᱨᱮ ᱜᱮ ᱡᱩᱫᱤ ᱵᱟᱢ ᱰᱷᱟᱢ ᱰᱷᱩᱢ ᱞᱮᱠᱷᱟᱡ ᱫᱚ ᱚᱠᱟᱨᱮ ᱦᱩᱭᱩᱜᱼᱟ? ᱟᱫᱚ ᱰᱷᱟᱢ ᱰᱷᱩᱢ, ᱰᱷᱟᱢ ᱰᱷᱩᱢ ᱟᱫᱚ ᱟᱹᱰᱤ ᱛᱷᱚᱲᱟ ᱜᱮ ᱧᱮᱞ ᱧᱟᱢ ᱫᱚ ᱱᱮᱛᱟᱨ ᱫᱚ᱾ দাদা, এটা বান্ডেল কত? কত? জকমকটা? 150। ফটকা, ফটকাটা কত? 5 টাকা, 10 টাকা, যুগ শেষ। Eiya khor khujiti buhut khujai, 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 amoni lagi jai, bagori lagi jai. Gari chakka nisina gul gul guti guti jai. Eneka jodi hoi ase, ᱱᱚᱣᱟ ᱫᱚ ᱡᱩᱫᱤ, ᱚᱱᱟ ᱫᱚ ᱟᱥᱟᱢᱤᱥ ᱛᱮᱠᱚ ᱨᱚᱲᱟ ᱛᱷᱚᱨ, ᱡᱩᱫᱤ ᱟᱹᱰᱤ ᱨᱟᱜᱟᱫ ᱨᱟᱜᱟᱫ ᱤᱧ ᱵᱟᱵᱟᱫ ᱮᱫ ᱯᱮ ᱠᱷᱟᱡ ᱫᱚ ᱚᱱᱟ ᱯᱮ ᱞᱟᱜᱟᱣ ᱫᱟᱲᱮᱭᱟᱜᱼᱟ᱾ ᱟᱫᱚ ᱦᱚᱯᱚᱱ ᱜᱚ ᱛᱟᱠᱚ ᱫᱚ ᱱᱚᱰᱮ ᱜᱮᱠᱚ ᱡᱚᱢ ᱵᱟᱲᱟᱭᱟ᱾ ᱟᱫᱚ ᱱᱚᱰᱮ ᱧᱮᱞ ᱯᱮᱥᱮ ᱯᱩᱨᱟᱹ ᱯᱮᱨᱮᱡ ᱪᱟᱵᱟ ᱜᱮᱭᱟ, ᱦᱟᱱᱮ ᱦᱟᱱᱛᱮ ᱨᱮ ᱠᱷᱟᱹᱞᱤ ᱱᱟᱦᱟᱜ, ᱦᱟᱱᱛᱮ ᱜᱮ ᱵᱚᱞᱚᱜ ᱦᱩᱭᱩᱜᱼᱟ᱾ ᱱᱚᱜᱼᱚᱭ ᱡᱚᱢ ᱞᱟᱹᱜᱤᱫ ᱱᱚᱣᱟ ᱫᱚ ᱪᱟ ᱦᱩᱭᱱᱟ, ᱟᱨ ᱱᱚᱣᱟ ᱫᱚᱠᱚ ᱢᱮᱛᱟᱜᱼᱟ ᱟᱞᱮ ᱫᱚ ᱫᱷᱟᱫᱨᱟ ᱯᱤᱴᱷᱟᱹ᱾ ᱪᱮᱫᱟᱜ ᱪᱚᱝ ᱱᱚᱣᱟ ᱫᱚ ᱢᱮᱪᱚᱜ ᱠᱚᱣᱟᱜ ᱯᱤᱴᱷᱟᱹ ᱠᱟᱱᱟ ᱛᱚ, ᱟᱫᱚᱧ ᱡᱚᱢ ᱠᱟᱜ ᱞᱮᱜᱮ᱾ ᱟᱹᱰᱤ ᱥᱤᱵᱤᱞ ᱫᱚ ᱥᱤᱵᱤᱞ ᱜᱮᱭᱟ, ᱟᱫᱚ ᱥᱤᱵᱤᱞ ᱠᱟᱱ ᱜᱮᱭᱟ᱾ খুজাই খুজাই পানী ওলাই দুবৰা দুবৰা হৈ যায়। ᱱᱚᱣᱟ ᱫᱚ ᱟᱨᱦᱚᱸ ᱠᱚ ᱢᱮᱱᱫᱟ ᱵᱚᱞᱮ ᱡᱩᱫᱤ ᱵᱟᱵᱟᱫ ᱮᱫ ᱯᱮ ᱠᱷᱟᱡ ᱫᱚ ᱡᱟᱹᱥᱛᱤ ᱧᱚᱜ ᱚᱱᱟ ᱞᱟᱜᱟᱣ ᱯᱮ, ᱛᱤᱱᱟᱹᱜ ᱵᱷᱟᱨ ᱠᱚ ᱦᱤᱡᱩᱜ ᱠᱟᱱᱟ᱾ ᱡᱟᱦᱟᱸᱭ ᱡᱩᱫᱤ ᱵᱟᱵᱟᱫ ᱮᱫ ᱯᱮ ᱠᱷᱟᱡ ᱩᱫᱟᱞᱜᱩᱲᱤ ᱵᱟᱡᱟᱨ ᱦᱤᱡᱩᱜ ᱯᱮ ᱟᱨ ᱤᱫᱤᱭ ᱯᱮ᱾ ᱛᱚᱵᱮ ᱱᱤᱛᱚᱜ ᱫᱚ ᱩᱰᱩᱠᱚᱜ ᱥᱮᱫ ᱜᱤᱧ ᱢᱚᱦᱰᱟᱭᱮᱱᱟ, ᱟᱨ ᱪᱮᱫ ᱱᱤᱛᱚᱜ ᱫᱚ ᱮᱸᱰᱮ ᱨᱮᱦᱚᱸ ᱪᱟᱵᱟᱜ ᱠᱟᱱᱟ, ᱟᱨ ᱠᱚ ᱦᱚᱦᱚᱫᱤᱧᱟ ᱚᱲᱟᱜ ᱛᱮ ᱪᱟᱞᱟᱜ ᱦᱩᱭᱩᱜᱼᱟ᱾ ᱧᱮᱞᱤᱧ ᱧᱮᱞ ᱵᱟᱲᱟ ᱞᱮᱫ ᱜᱮᱭᱟ, ᱠᱤᱱᱛᱩ ᱵᱟᱹᱧ ᱧᱟᱢ ᱞᱮᱫᱟ᱾ ᱪᱮᱫ ᱤᱧ ᱠᱤᱨᱤᱧᱟ, ᱱᱤᱛᱚᱜ ᱫᱚ ᱚᱲᱟᱜ ᱥᱮᱫ ᱜᱮ ᱪᱟᱞᱟᱜ ᱦᱩᱭᱩᱜᱼᱟ᱾ ᱛᱷᱚᱲᱟ ᱜᱟᱱ ᱠᱚᱢ ᱧᱚᱜ ᱮᱱᱟ, ᱦᱟᱱᱛᱮ ᱦᱚᱸ ᱧᱮᱞ ᱯᱮ᱾ ᱮᱱᱟᱱ ᱪᱮᱫ ᱞᱮᱠᱟ ᱵᱷᱤᱲ ᱛᱟᱦᱮᱸ ᱠᱟᱱᱟ, ᱱᱤᱛᱚᱜ ᱫᱚ ᱪᱟᱵᱟᱭᱮᱱᱟ᱾ ᱵᱟᱡᱟᱨ ᱠᱷᱚᱱ ᱫᱚᱧ ᱩᱰᱩᱠ ᱦᱮᱡ ᱮᱱᱟ ᱟᱨ ᱦᱚᱸᱜᱼᱚᱭ ᱱᱤᱛᱚᱜ ᱴᱟᱣᱩᱱ ᱥᱮᱫ ᱨᱮ ᱢᱤᱱᱟᱹᱧᱟ᱾ ᱴᱟᱣᱩᱱ ᱥᱮᱫ ᱨᱮᱦᱚᱸ ᱯᱮ ᱧᱮᱞ ᱫᱟᱲᱮᱭᱟᱜ ᱠᱟᱱᱟ, ᱟᱹᱰᱤ ᱵᱷᱤᱲ ᱧᱚᱜ ᱜᱮᱭᱟ᱾ ᱦᱟᱱᱮ ᱧᱮᱞ ᱯᱮ ᱟᱨ ᱦᱟᱱᱮ᱾ ᱛᱚᱵᱮ ᱵᱚᱭᱦᱟ ᱠᱚ, ᱛᱤᱱᱟᱹᱜ ᱤᱧ ᱫᱟᱲᱮᱭᱟᱫᱟ ᱤᱧ ᱩᱫᱩᱜ ᱟᱯᱮᱭᱟ ᱩᱫᱟᱞᱜᱩᱲᱤ ᱵᱟᱡᱟᱨ ᱨᱮᱱᱟᱜ᱾ ᱟᱫᱚ ᱱᱤᱛᱚᱜ ᱫᱚ ᱱᱚᱜᱼᱚᱭ ᱴᱟᱣᱩᱱ ᱥᱮᱫ ᱤᱧ ᱦᱮᱡ ᱮᱱᱟ ᱟᱨ ᱱᱤᱛᱚᱜ ᱫᱚᱞᱮ ᱪᱟᱞᱟᱜᱼᱟ ᱱᱚᱜᱼᱚᱭ ᱴᱟᱣᱩᱱ ᱥᱮᱫ ᱨᱮᱦᱚᱸ ᱮᱠᱥᱯᱳ ᱦᱩᱭᱩᱜ ᱠᱟᱱᱟ, ᱚᱸᱰᱮ ᱫᱚ ᱵᱟᱹᱧ ᱵᱚᱞᱚᱜᱼᱟ, ᱪᱮᱫᱟᱜ ᱪᱚᱝ ᱞᱟᱸᱜᱟ ᱪᱟᱵᱟᱭᱮᱱᱟ᱾ ᱟᱫᱚ ᱛᱚᱵᱮ ᱠᱷᱟᱱ ᱡᱩᱫᱤ ᱵᱮᱥ ᱯᱮ ᱵᱩᱡᱷᱟᱹᱣ ᱠᱮᱫ ᱠᱷᱟᱱ ᱛᱚᱵᱮ ᱫᱟᱭᱟ ᱠᱟᱛᱮ ᱵᱷᱤᱰᱤᱭᱳ ᱞᱟᱭᱤᱠ ᱛᱟᱵᱚᱱ ᱯᱮ᱾ ᱟᱯᱮ ᱧᱮᱞ ᱫᱚᱯᱮ ᱧᱮᱞ ᱜᱮᱭᱟ, ᱠᱤᱱᱛᱩ ᱵᱷᱤᱰᱤᱭᱳ ᱞᱟᱭᱤᱠ ᱫᱚ ᱵᱟᱯᱮ ᱞᱟᱭᱤᱠ ᱛᱟᱵᱚᱱᱟ᱾ ᱟᱫᱚ ᱫᱟᱭᱟ ᱠᱟᱛᱮ ᱞᱟᱭᱤᱠ ᱦᱚᱸ ᱞᱟᱭᱤᱠ ᱛᱟᱵᱚᱱ ᱯᱮ ᱟᱨ ᱥᱮᱭᱟᱨ ᱦᱚᱸ ᱥᱮᱭᱟᱨ ᱛᱟᱵᱚᱱ ᱯᱮ᱾ ᱛᱚᱵᱮ ᱵᱚᱱ ᱧᱟᱯᱟᱢᱚᱜᱼᱟ ᱫᱟᱨᱟᱭ ᱠᱟᱱ ᱵᱷᱤᱰᱤᱭᱳ ᱨᱮ᱾ ᱟᱪᱪᱷᱟ, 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 ᱟᱨ ᱢᱟᱲᱟᱝ ᱨᱮᱜᱮ ᱛᱚᱵᱮ ᱡᱚᱛᱚ ᱠᱚᱜᱮ ᱢᱟᱨᱟᱝ ᱫᱤᱱ ᱡᱚᱦᱟᱨᱤᱧ ᱪᱟᱞ ᱟᱯᱮ ᱠᱟᱱᱟ᱾ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱜᱤᱫ ᱫᱚ ᱱᱚᱰᱮ ᱜᱮ, ᱡᱚᱛᱚ ᱠᱚ ᱡᱚᱦᱟᱨ᱾